ᱢᱤᱫᱴᱟᱝ ᱜᱚᱡ ᱦᱚᱲᱮ ᱢᱮᱱ ᱠᱮᱫᱟ, "ᱧᱮᱞ ᱠᱚᱢ ᱚᱠᱚᱭ ᱤᱧ ᱜᱚᱡᱚᱜ ᱨᱮᱠᱚ ᱨᱟᱜ ᱫᱟ, ᱱᱤᱛᱚᱜ ᱤᱧ ᱵᱮᱨᱮᱫ ᱞᱮᱱᱠᱷᱟᱡ ᱵᱟᱠᱚ ᱡᱤᱣᱮᱫ ᱦᱚᱪᱚᱣᱟᱹᱧᱟ᱾" ᱛᱮᱦᱮᱧ ᱦᱚᱸ ᱫᱩᱣᱟᱹᱨ ᱨᱮ ᱡᱟᱯᱟᱜ ᱠᱟᱛᱮ ᱮ ᱠᱚᱭᱚᱜ ᱫᱟ᱾ ᱱᱚᱣᱟ ᱫᱚ ᱟᱛᱳ ᱨᱮᱱᱟᱜ ᱫᱩᱞᱟᱹᱲ ᱠᱟᱱᱟ, ᱵᱟᱡᱟᱨ ᱨᱮᱱᱟᱜ ᱫᱮᱠᱷᱟᱣᱟ ᱫᱚ ᱵᱟᱝ᱾ ᱡᱟᱦᱟᱸ ᱨᱮ ᱵᱤᱥᱣᱟᱹᱥ ᱢᱮᱱᱟᱜᱼᱟ, ᱚᱸᱰᱮ ᱢᱤᱫ ᱫᱤᱱ ᱫᱩᱞᱟᱹᱲ ᱡᱟᱹᱨᱩᱲ ᱦᱩᱭᱩᱜᱼᱟ᱾ ᱩᱱᱤᱭᱟᱜ ᱫᱩᱞᱟᱹᱲ ᱨᱮᱱᱟᱜ ᱦᱚᱸ ᱟᱭᱢᱟ ᱡᱩᱫᱟᱹ ᱡᱩᱫᱟᱹ ᱥᱤᱵᱤᱞ ᱢᱮᱱᱟᱜᱼᱟ᱾ ᱟᱢ ᱜᱮᱢ ᱛᱟᱲᱟᱢ ᱚᱪᱚ ᱞᱤᱫᱤᱧᱟ ᱫᱩᱞᱟᱹᱲ ᱨᱮᱱᱟᱜ ᱰᱟᱦᱟᱨ ᱛᱮ, ᱟᱨ ᱱᱤᱛᱚᱜ ᱤᱧ ᱧᱮᱞᱛᱮᱢ ᱥᱟᱺᱜᱤᱧᱚᱜ ᱠᱟᱱᱟ᱾ ᱤᱧᱟᱹᱜ ᱯᱟᱱᱛᱮ ᱦᱟᱢᱮᱥᱟ ᱩᱱᱠᱩ ᱦᱚᱲ ᱥᱚᱸᱜᱮ ᱦᱩᱭᱱᱟ, ᱚᱠᱚᱭ ᱫᱷᱳᱠᱟ ᱮᱢᱚᱜ ᱨᱮ ᱦᱟᱢᱮᱥᱟ ᱱᱟᱢᱵᱟᱨ 1 ᱠᱚ ᱛᱟᱦᱮᱸ ᱞᱮᱱᱟ᱾ ᱩᱱᱤ ᱤᱧ ᱥᱟᱶ ᱧᱟᱯᱟᱢᱚᱜ ᱞᱟᱹᱜᱤᱫ ᱟᱭᱢᱟ ᱚᱠᱛᱮ ᱦᱟᱹᱛ ᱠᱮᱜᱼᱟ᱾ ᱤᱧ ᱦᱚᱸ ᱢᱚᱠᱟ ᱧᱮᱞ ᱠᱟᱛᱮ ᱤᱧ ᱢᱮᱛᱟ ᱫᱮᱭᱟ, "ᱱᱮᱛᱟᱨ ᱪᱟᱭ ᱟᱹᱰᱤ ᱥᱤᱵᱤᱞᱤᱧ ᱵᱮᱱᱟᱣ ᱫᱟ᱾" ᱚᱠᱟ ᱫᱚ ᱩᱱᱤᱧ ᱧᱮᱞ ᱠᱮᱫᱮᱭᱟ, ᱚᱠᱟ ᱫᱚ ᱩᱱᱤᱧ ᱩᱭᱦᱟᱹᱨ ᱠᱮᱫᱮᱭᱟ᱾ ᱢᱤᱫᱴᱟᱝ ᱫᱩᱞᱟᱹᱲ ᱠᱷᱟᱹᱛᱤᱨ ᱧᱮᱞ ᱢᱮ ᱫᱩᱱᱤᱭᱟᱹ ᱪᱮᱫ ᱞᱮᱠᱟᱭ ᱵᱮᱨᱵᱟᱫ ᱠᱤᱫᱤᱧᱟ᱾